ᱫᱤᱥᱟᱹ ᱵᱟᱹᱦᱩ, ᱠᱷᱟᱹᱞᱤ ᱦᱚᱲ ᱦᱚᱲ ᱠᱚ ᱜᱟᱲᱮ ᱵᱟᱲᱟᱭ ᱪᱮᱫ ᱢᱤᱫᱴᱤᱡ ᱥᱩᱵᱷᱚ ᱧᱚᱜ ᱟᱛᱮᱫ ᱚᱲᱟᱜ ᱠᱷᱚᱱᱮᱢ ᱩᱰᱩᱠᱚᱜᱼᱟ, ᱚᱱᱟ ᱫᱚ ᱛᱤᱥ ᱨᱮᱦᱚᱸ ᱵᱟᱝ ᱦᱩᱭᱩᱜᱼᱟ᱾ ᱟᱠᱚᱣᱟᱜ ᱢᱮᱫᱦᱟ ᱜᱮ ᱠᱚᱭᱚᱜ ᱵᱟᱲᱟᱭ ᱢᱮ ᱡᱟᱦᱟᱸ ᱥᱮᱱ ᱥᱮᱱᱚᱜ ᱦᱤᱞᱳᱜ᱾ ᱟᱨ ᱱᱚᱝᱠᱟᱱ ᱵᱟᱹᱧᱡᱷᱤ ᱛᱤᱱ ᱡᱚᱦᱚᱜ ᱠᱚ ᱚᱲᱟᱜ ᱨᱮᱠᱚ ᱛᱟᱦᱮᱸ ᱠᱚᱜᱼᱟ, ᱩᱱ ᱵᱷᱳᱨ ᱫᱚ ᱡᱟᱦᱟᱸ ᱥᱮᱱ ᱜᱮᱢ ᱪᱟᱞᱟᱜᱼᱟ, ᱚᱱᱛᱮ ᱜᱮᱢ ᱚᱯᱚᱫᱩᱥᱤᱜᱼᱟ, ᱢᱟᱱᱮ ᱜᱟᱹᱰᱤ ᱢᱚᱴᱚᱨ ᱜᱮ ᱴᱷᱤᱠ ᱥᱟᱺᱦᱤᱡ ᱵᱟᱢ ᱧᱟᱢ ᱫᱟᱲᱮᱭᱟᱜᱼᱟ᱾ ᱮ ᱜᱚ, ᱮ ᱜᱚ, ᱮ ᱜᱚ, ᱵᱮᱨᱮᱫ ᱞᱮᱱ ᱢᱮᱥᱮ᱾ ᱪᱮᱫ? ᱵᱮᱨᱮᱫ ᱞᱮᱱ ᱢᱮ ᱛᱚ᱾ ᱪᱮᱫ ᱪᱤᱠᱟᱹ? ᱪᱮᱫ ᱵᱮᱨᱮᱫ? ᱵᱮᱨᱮᱫ ᱞᱮᱱ ᱢᱮ ᱛᱚ᱾ ᱪᱮᱫ? ᱪᱮᱫ ᱪᱤᱠᱟᱹᱭᱮᱱᱟ? ᱪᱚᱞᱚ, ᱤᱧ ᱫᱚ ᱟᱞᱮ ᱚᱲᱟᱜ ᱤᱫᱤ ᱦᱚᱴᱚ ᱠᱟᱹᱧ ᱢᱮ᱾ ᱟᱯᱮ ᱚᱲᱟᱜ? ᱦᱳᱭ᱾ ᱟᱯᱮ ᱚᱲᱟᱜ ᱪᱮᱫᱟᱜ ᱤᱧ ᱤᱫᱤ ᱢᱮᱭᱟ? ᱤᱫᱤ ᱵᱟᱝᱟ ᱛᱚ, ᱤᱫᱤ ᱦᱚᱴᱚ ᱠᱟᱹᱧ ᱢᱮ ᱟᱞᱮ ᱚᱲᱟᱜ᱾ ᱭᱟ, ᱟᱹᱰᱤ ᱴᱟᱴᱠᱟ ᱜᱮᱢ ᱞᱟᱹᱭᱮᱫ ᱫᱚ ᱟᱯᱮ ᱚᱲᱟᱜ ᱤᱧ ᱤᱫᱤ ᱢᱮᱭᱟ᱾ ᱭᱟ, ᱪᱮᱫ ᱪᱤᱠᱟᱹ ᱟᱠᱟᱱ ᱛᱮ? ᱦᱮᱸ? ᱛᱮᱦᱮᱧ ᱥᱩᱢᱩᱝ ᱫᱚ ᱵᱟᱝᱟ, ᱫᱤᱱ ᱦᱤᱞᱳᱜ ᱜᱮ᱾ ᱫᱤᱱ ᱦᱤᱞᱳᱜ ᱜᱮ? ᱭᱟ, ᱫᱤᱱ ᱦᱤᱞᱳᱜ ᱫᱚ ᱪᱮᱫ? ᱫᱤᱱ ᱦᱤᱞᱳᱜ ᱤᱧ ᱤᱫᱤ ᱦᱚᱴᱚ ᱠᱟᱢᱟ ᱥᱮ ᱪᱮᱫ ᱟᱯᱮ ᱚᱲᱟᱜ? ᱵᱟᱝᱟ᱾ ᱟᱫᱚ? ᱟᱢ ᱵᱟᱵᱟ ᱫᱤᱱ ᱦᱤᱞᱳᱜ ᱪᱮᱫᱟᱜ ᱮ ᱨᱚᱲᱟ? ᱭᱟ, ᱵᱟᱵᱟ ᱪᱮᱫᱟᱜ ᱮ ᱨᱚᱲ ᱮᱫᱟ? ᱭᱟ, ᱪᱮᱫ ᱮ ᱢᱮᱛᱟᱜ ᱢᱮᱭᱟ? ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱟᱯᱮ ᱚᱲᱟᱜ ᱪᱟᱞᱟᱜ ᱠᱟᱛᱷᱟᱢ ᱞᱟᱹᱭᱮᱫᱼᱟ, ᱪᱮᱫ ᱢᱮᱛᱟᱜ ᱢᱮ ᱛᱮ? ᱛᱮᱦᱮᱧ ᱥᱩᱢᱩᱝ ᱫᱚ ᱵᱟᱝᱟ, ᱫᱤᱱ ᱦᱤᱞᱳᱜ ᱜᱮ᱾ ᱭᱟ, ᱫᱤᱱ ᱦᱤᱞᱳᱜ ᱪᱮᱫ ᱮ ᱢᱮᱛᱟᱜ ᱢᱮᱭᱟ, ᱚᱱᱟ ᱵᱟᱲᱟᱭ ᱦᱚᱪᱚᱧ ᱢᱮ᱾ ᱟᱢᱟᱜ ᱫᱤᱱ ᱦᱤᱞᱳᱜ ᱜᱮ ᱪᱮᱫᱟᱜ ᱮ ᱨᱚᱲᱟ? ᱚᱱᱠᱟ ᱫᱚ ᱪᱤᱠᱟᱹᱧ ᱵᱩᱡᱷᱟᱹᱣ ᱫᱟ, ᱞᱟᱹᱭ ᱢᱮᱥᱮ᱾ ᱤᱧ ᱪᱮᱫᱟᱜ ᱵᱟᱹᱧᱡᱷᱤ ᱢᱤᱛᱟᱹᱧᱟ? ᱭᱟ, ᱦᱳᱭ, ᱞᱟᱹᱭ ᱠᱮᱭᱟ᱾ ᱟᱫᱚ ᱵᱟᱯᱞᱟ ᱠᱟᱛᱮ ᱵᱟᱨ ᱯᱮ ᱥᱮᱨᱢᱟ ᱦᱩᱭᱱᱟ ᱥᱮ, ᱜᱤᱫᱽᱨᱟᱹ ᱵᱟᱹᱱᱩᱜ ᱠᱚ ᱛᱟᱞᱟᱝᱟ, ᱚᱱᱟᱛᱮ ᱵᱟᱹᱧᱡᱷᱤ ᱞᱟᱹᱭᱟᱫ ᱢᱮᱭᱟ᱾ ᱟᱫᱚ ᱚᱱᱟ ᱠᱟᱛᱷᱟ ᱜᱮᱢ ᱟᱹᱲᱤᱥᱚᱜ ᱠᱟᱱᱟ ᱟᱨᱦᱚᱸ᱾ ᱞᱟᱹᱭ ᱢᱮᱥᱮ, ᱯᱨᱚᱵᱞᱮᱢ ᱫᱚ ᱟᱢᱟᱜ ᱥᱮ ᱤᱧᱟᱹᱜ? ᱭᱟ, ᱦᱳᱭ, ᱟᱫᱚ ᱤᱧᱟᱹᱜ ᱯᱨᱚᱵᱞᱮᱢ ᱜᱮ, ᱟᱫᱚ ᱪᱮᱫ ᱤᱧ ᱪᱤᱠᱟᱹ ᱫᱟᱲᱮᱭᱟᱜᱼᱟ? ᱤᱧ ᱦᱚᱸ ᱞᱟᱹᱭ ᱢᱮᱥᱮ, ᱤᱧ ᱵᱟᱹᱧ ᱵᱷᱟᱹᱵᱤ ᱞᱮᱫ ᱛᱟᱦᱮᱱ ᱱᱚᱝᱠᱟ ᱦᱩᱭᱩᱜᱼᱟ ᱢᱮᱱᱛᱮ᱾ ᱟᱫᱚ ᱤᱧ ᱫᱚ ᱚᱱᱟ ᱠᱚ ᱠᱟᱛᱷᱟ ᱤᱧ ᱫᱚ ᱟᱞᱚᱢ ᱟᱸᱡᱚᱢᱤᱧ᱾ ᱤᱧ ᱫᱚ ᱜᱤᱫᱽᱨᱟᱹ ᱛᱤᱧ ᱫᱚᱨᱠᱟᱨ, ᱟᱨ ᱜᱤᱫᱽᱨᱟᱹ ᱧᱟᱢᱟᱹᱧ ᱢᱮ᱾ ᱜᱤᱫᱽᱨᱟᱹ ᱞᱟᱹᱜᱤᱫ ᱛᱮᱫᱚ ᱤᱧ ᱡᱟᱦᱟᱱᱟᱜ ᱦᱚᱸᱧ ᱪᱤᱠᱟᱹ ᱫᱟᱲᱮᱭᱟᱜᱼᱟ᱾ ᱭᱟ, ᱡᱟᱦᱟᱱᱟᱜ ᱜᱮᱢ ᱪᱤᱠᱟᱹ ᱫᱟᱲᱮᱭᱟᱜᱼᱟ ᱵᱟ? ᱭᱟ, ᱟᱢ ᱦᱚᱸ ᱟᱹᱰᱤᱢ ᱡᱤᱛᱟᱹᱜ ᱛᱟᱞᱟᱝ ᱫᱚ, ᱪᱮᱫ ᱜᱤᱫᱽᱨᱟᱹ ᱛᱟᱢ ᱫᱚᱨᱠᱟᱨ? ᱭᱟ, ᱴᱷᱤᱠ ᱜᱮᱭᱟ, ᱡᱮᱛᱮ ᱦᱚᱲᱮᱢ ᱡᱤᱛ ᱠᱟᱜᱼᱟ ᱡᱮ ᱜᱤᱫᱽᱨᱟᱹ ᱛᱟᱢ ᱫᱚᱨᱠᱟᱨ, ᱛᱚᱵᱮ ᱱᱟᱜ ᱤᱧᱤᱧ ᱧᱮᱞᱮᱜᱼᱟ, ᱡᱟᱦᱟᱸ ᱞᱮᱠᱟ ᱛᱮᱜᱤᱧ ᱵᱚᱱᱫᱚᱵᱚᱥᱛᱚᱭᱮᱜᱼᱟ ᱱᱟᱜ᱾ ᱟᱵᱚ ᱫᱚ ᱢᱟᱛᱟᱞ ᱠᱚᱲᱟ᱾ This song is presenting by. ᱵᱷᱟᱹᱴᱤ ᱜᱮᱵᱚᱱ ᱥᱤᱠᱟᱹᱨᱤ᱾ This song is presenting by. ᱟᱵᱚ ᱫᱚ ᱢᱟᱛᱟᱞ ᱠᱚᱲᱟ᱾ This song is presenting by. ᱵᱷᱟᱹᱴᱤ ᱜᱮᱵᱚᱱ ᱥᱤᱠᱟᱹᱨᱤ᱾ Mala Pratham Creation presents. ᱭᱟ, ᱚᱠᱟᱭᱮᱱᱟ ᱭᱟ? ᱵᱟᱹᱰᱩᱨᱟᱢ᱾ ᱫᱮᱞᱟ ᱦᱤᱡᱩᱜ ᱛᱟᱞᱟᱝ ᱢᱮ᱾ ᱮ ᱜᱚᱰᱨᱟ᱾ ᱦᱮᱸ᱾ ᱭᱟ, ᱦᱟᱯᱮ, ᱦᱟᱯᱮ, ᱭᱟ, ᱛᱟᱺᱜᱤ ᱢᱮ᱾ ᱭᱟ, ᱪᱮᱫ ᱪᱤᱠᱟᱹ? ᱪᱮᱫ? ᱮ ᱵᱩᱰᱨᱟ, ᱦᱟᱱᱛᱮ ᱢᱟᱥᱮ ᱵᱷᱟᱭ᱾ ᱦᱮᱸ᱾ ᱭᱟ, ᱫᱩᱲᱩᱵ ᱢᱮ, ᱫᱩᱲᱩᱵ, ᱫᱩᱲᱩᱵ, ᱫᱩᱲᱩᱵ᱾ ᱪᱮᱫ ᱠᱟᱛᱷᱟ ᱞᱟᱹᱭ ᱢᱮ? ᱵᱩᱰᱨᱟ᱾ ᱦᱮᱸ᱾ ᱭᱟ, ᱦᱟᱱᱮ ᱦᱤᱞᱳᱜ, ᱦᱟᱱᱮ ᱤᱭᱟᱹ, ᱢᱟᱱᱮ ᱩᱱᱤ ᱤᱧ ᱦᱤᱞᱤ? ᱦᱮᱸ᱾ ᱭᱟ, ᱦᱟᱱᱮ ᱟᱢ ᱵᱟᱹᱦᱩᱭᱟ? ᱭᱟ, ᱦᱳᱭ, ᱤᱧ ᱵᱟᱹᱦᱩᱣᱟᱜ ᱠᱟᱛᱷᱟ ᱜᱮ᱾ ᱦᱳᱭ, ᱦᱟᱱᱮ ᱧᱮᱯᱮᱞᱚᱜ ᱞᱟᱝ ᱪᱟᱞᱟᱣ ᱞᱮᱱ ᱫᱚ᱾ ᱦᱮᱸ᱾ ᱩᱱ ᱡᱚᱠᱷᱟᱜ ᱚᱱᱮ ᱵᱟᱢ ᱠᱤᱨᱤᱧ ᱟᱹᱫᱤᱧᱟ, ᱩᱰᱤᱧ ᱟᱹᱲᱤᱥ ᱮᱱᱟ᱾ ᱮᱭᱟ, ᱤᱱᱟᱹ ᱯᱚᱨᱮ ᱢᱟᱧ ᱠᱤᱨᱤᱧᱟᱫ ᱢᱮ ᱛᱟᱦᱮᱸᱫ ᱫᱚ᱾ ᱦᱳᱭ, ᱤᱱᱟᱹ ᱯᱚᱨᱮ ᱫᱚᱢ ᱠᱤᱨᱤᱧ ᱟᱹᱫᱤᱧᱟ᱾ ᱦᱮᱸ᱾ ᱟᱨ ᱱᱚᱜᱼᱚᱭ ᱡᱮ ᱛᱮᱦᱮᱧᱮᱢ ᱠᱤᱨᱤᱧ ᱟᱹᱫᱤᱧᱟ, ᱵᱟᱰᱟᱭ ᱠᱮᱜᱼᱟ ᱵᱩᱰᱨᱟ ᱪᱮᱫ ᱞᱟᱹᱭᱟ ᱢᱟᱥᱮ? ᱦᱮᱸ᱾ ᱜᱩᱴᱤ ᱠᱚᱰᱨᱟ ᱠᱟᱱᱟ ᱛᱮᱦᱮᱧᱟᱜ ᱫᱮᱭᱟ᱾ ᱮ ᱠᱚᱨᱚ᱾ ᱦᱳᱭ ᱭᱟ, ᱵᱩᱰᱨᱟ᱾ ᱱᱚᱜᱼᱚᱭ ᱡᱮᱧ ᱠᱤᱨᱤᱧ ᱟᱠᱟᱫ ᱫᱚ, ᱦᱮᱸ᱾ ᱪᱮᱫ ᱠᱷᱟᱹᱛᱤᱨᱤᱧ ᱠᱤᱨᱤᱧ ᱟᱠᱟᱫ ᱛᱟᱞᱟᱝᱟ ᱵᱟᱲᱟᱭᱟᱢ ᱥᱮ? ᱭᱟ, ᱵᱟᱲᱟᱭ ᱜᱤᱭᱟᱹᱧ᱾ ᱟᱞᱟᱝ ᱫᱚ ᱵᱮᱥ ᱡᱚᱴᱟᱣ ᱠᱟᱱᱟ ᱞᱟᱝ, ᱚᱱᱟᱛᱮᱢ ᱠᱤᱨᱤᱧ ᱠᱟᱣᱫᱤᱧᱟ᱾ ᱭᱟ, ᱚᱱᱟ ᱠᱟᱛᱷᱟ ᱫᱚ ᱵᱟᱝᱟ, ᱛᱟᱭ ᱢᱤᱫᱴᱤᱡ ᱠᱟᱛᱷᱟᱧ ᱞᱟᱹᱭᱟᱢ ᱞᱟᱹᱜᱤᱫ ᱭᱟ᱾ ᱢᱮᱱᱠᱷᱟᱱ ᱟᱞᱚᱢ ᱵᱟᱝᱟ ᱛᱟᱞᱟᱝᱟ, ᱵᱟᱲᱟᱭ ᱪᱚ᱾ ᱭᱟ, ᱟᱞᱚᱢ ᱵᱟᱝᱟ᱾ ᱠᱟᱛᱷᱟᱢ ᱞᱟᱹᱭᱟ, ᱦᱳᱭ᱾ ᱵᱟᱹᱧ ᱵᱟᱝᱟ ᱭᱟ, ᱪᱮᱫ ᱠᱟᱛᱷᱟ ᱚᱱᱠᱟ ᱫᱚ ᱢᱮᱱᱟᱜ ᱜᱮᱭᱟ, ᱪᱮᱫ ᱠᱟᱛᱷᱟ? ᱟᱞᱚᱢ ᱞᱟᱹᱭᱟ᱾ ᱠᱟᱛᱷᱟ ᱟᱸᱡᱚᱢ ᱢᱮ, ᱦᱳᱭ᱾ ᱦᱮᱸ᱾ ᱭᱟ, ᱟᱢ ᱤᱧ ᱵᱟᱹᱦᱩ ᱥᱟᱞᱟᱜ ᱥᱟᱹᱜᱟᱹᱭ ᱫᱚᱦᱚᱭ ᱢᱮ᱾ ᱦᱮᱸ? ᱪᱮᱫ ᱮᱢ ᱞᱟᱹᱭᱮᱫ ᱵᱟᱹᱰᱩᱨᱟ? ᱭᱟ, ᱦᱳᱭ, ᱤᱧ ᱵᱟᱹᱦᱩ ᱥᱟᱞᱟᱜ ᱥᱟᱹᱜᱟᱹᱭ ᱫᱚᱦᱚᱭ ᱢᱮ᱾ ᱮ ᱵᱟᱹᱰᱩᱨᱟ, ᱦᱮᱸ᱾ ᱪᱮᱫ ᱠᱚᱢ ᱞᱟᱹᱭᱮᱫ ᱟᱢ? ᱴᱷᱤᱠᱟᱹ ᱫᱟᱲᱮᱭᱟᱜ ᱠᱟᱱᱟᱢ ᱛᱚ? ᱭᱟ, ᱦᱳᱭ, ᱴᱷᱤᱠᱟᱹ ᱠᱟᱛᱮ ᱜᱤᱧ ᱞᱟᱹᱭᱟᱢ ᱠᱟᱱᱟ ᱯᱟᱨᱟ, ᱡᱮ ᱤᱧ ᱵᱟᱹᱦᱩ ᱥᱟᱞᱟᱜ ᱥᱟᱹᱜᱟᱹᱭ ᱫᱚᱦᱚᱭ ᱢᱮ᱾ ᱥᱟᱞᱟ, ᱟᱭᱳ ᱥᱚᱢᱟᱱ ᱦᱤᱞᱤ ᱥᱟᱞᱟᱜ ᱚᱱᱟ ᱠᱷᱟᱨᱟᱯ ᱥᱟᱹᱜᱟᱹᱭᱮᱢ ᱫᱚᱦᱚ ᱦᱚᱪᱚᱧ ᱠᱟᱱᱟ, ᱟᱢᱟᱜ ᱫᱚ ᱢᱤᱫᱴᱮᱱ ᱞᱟᱡᱟᱣ ᱦᱚᱸ ᱵᱟᱹᱱᱩᱜ ᱛᱟᱢᱟ ᱥᱮᱭᱟ? ᱥᱮ ᱞᱟᱡᱟᱣ ᱫᱚ ᱥᱮᱛᱟᱢ ᱮᱢ ᱠᱟᱜ ᱠᱚᱣᱟ ᱟᱢᱟᱜ ᱫᱚ? ᱮ ᱠᱚᱨᱚ, ᱛᱷᱤᱨᱩᱜ ᱢᱮᱭᱟ᱾ ᱛᱷᱤᱨᱩᱜ ᱟᱹᱧ᱾ ᱤᱧ ᱵᱟᱲᱟᱭ ᱛᱟᱦᱮᱱᱟᱹᱧ ᱟᱢ ᱱᱚᱣᱟ ᱠᱟᱛᱷᱟᱢ ᱞᱟᱹᱭᱟ ᱢᱮᱱᱛᱮ᱾ ᱮ ᱠᱚᱨᱚ, ᱫᱟᱭᱟ ᱠᱟᱛᱮ ᱨᱮ ᱵᱟᱝᱟ ᱛᱮ ᱟᱞᱚᱢ ᱵᱟᱝᱟᱭ ᱛᱟᱞᱟᱝᱟ᱾ ᱵᱟᱝᱟ ᱛᱮ ᱵᱟᱹᱧ ᱵᱟᱝᱟ᱾ ᱟᱞᱚᱢ ᱵᱟᱝᱟᱭ ᱛᱟᱞᱟᱝᱟ᱾ ᱟᱢ ᱡᱮ ᱱᱚᱝᱠᱟᱱ ᱠᱟᱛᱷᱟᱢ ᱞᱟᱹᱭ ᱟᱹᱫᱤᱧᱟ, ᱩᱱᱟᱹᱜ ᱤᱧ ᱵᱷᱩᱞ ᱞᱮᱱᱟ, ᱵᱷᱩᱞ ᱠᱚ ᱚᱴᱟᱝ ᱮᱱ ᱛᱤᱧᱟ ᱥᱟᱞᱟ᱾ ᱭᱟ, ᱠᱚᱨᱚ᱾ ᱭᱟ, ᱟᱢ ᱫᱚ ᱢᱮᱫ ᱨᱮᱢ ᱧᱩ ᱟᱠᱟᱫ ᱥᱮ ᱢᱚᱪᱟ ᱨᱮᱢ ᱧᱩ ᱟᱠᱟᱫ? ᱵᱟᱹᱧ ᱵᱟᱲᱟᱭ ᱞᱮᱫᱟ ᱟᱢ ᱥᱟᱞᱟᱜ ᱱᱚᱝᱠᱟᱱ ᱠᱟᱛᱷᱟᱢ ᱞᱟᱹᱭᱟᱹᱧᱟ ᱢᱮᱱᱛᱮ᱾ ᱮ ᱠᱚᱨᱚ, ᱞᱟᱹᱭᱟᱢ ᱠᱟᱱ ᱫᱩᱧ, ᱫᱟᱭᱟ ᱠᱟᱛᱮ ᱟᱞᱚᱢ ᱵᱟᱝᱟᱭ ᱛᱟᱞᱟᱝᱟ᱾ ᱫᱟᱭᱟ ᱠᱟᱛᱮ ᱵᱟᱹᱧ, ᱢᱟᱱᱮ, ᱤᱧᱤᱧ ᱵᱷᱟᱹᱵᱤ ᱞᱮᱭᱟ, ᱟᱢ ᱫᱚ ᱤᱧᱤᱡ ᱢᱟᱭᱟᱝ ᱦᱟᱹᱴᱤᱧ ᱢᱟᱨᱟᱝ ᱫᱟᱫᱟ ᱠᱟᱱ ᱛᱤᱧᱟᱢ᱾ ᱥᱮ ᱱᱚᱝᱠᱟᱱ ᱠᱟᱛᱷᱟᱢ ᱞᱟᱹᱭᱟᱹᱧᱟ ᱢᱮᱱᱛᱮ? ᱪᱷᱤ, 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 ᱤᱧ ᱫᱚ ᱛᱤᱥ ᱦᱚᱸ ᱵᱷᱟᱹᱵᱤ ᱛᱮᱦᱚᱸ ᱵᱟᱹᱧ ᱵᱷᱟᱹᱵᱤ ᱛᱤᱭᱳᱜ ᱞᱮᱫᱟ᱾ ᱮ ᱠᱚᱨᱚ, ᱞᱟᱹᱭᱟᱢ ᱠᱟᱹᱱᱟᱹᱧ ᱯᱟᱨᱟ, ᱢᱟᱱᱮ ᱟᱞᱚᱢ ᱵᱟᱝᱟᱭ ᱛᱟᱞᱟᱝᱟ ᱭᱟ, ᱟᱞᱚᱢ ᱵᱟᱝᱟᱭ ᱛᱟᱞᱟᱝᱟ, ᱟᱞᱚᱢ ᱵᱟᱝᱟᱭ᱾ ᱮ, ᱟᱸᱡᱚᱢ ᱢᱮ᱾ ᱦᱚᱸ᱾ ᱫᱟᱫᱟ ᱥᱚᱢᱟᱱ ᱦᱚᱲ ᱠᱟᱱᱟᱢ ᱟᱢ ᱢᱟ᱾ ᱟᱢᱟᱜ ᱠᱟᱛᱷᱟ ᱭᱟ, ᱦᱳᱭ, ᱟᱢ ᱫᱟᱫᱟ ᱠᱟᱱ ᱜᱮᱫᱩᱧ ᱤᱧ ᱫᱚ, ᱟᱨᱦᱚᱸ ᱵᱟᱝᱟᱭᱮᱜᱼᱟ᱾ ᱫᱟᱫᱟ ᱢᱟᱢ ᱫᱟᱫᱟ ᱠᱟᱱ ᱜᱮ, ᱟᱢᱟᱜ ᱠᱟᱛᱷᱟ ᱜᱤᱰᱤ ᱛᱮᱦᱚᱸ ᱵᱟᱹᱧ ᱜᱟᱱᱚᱜ ᱠᱟᱱᱟ᱾ ᱮᱠᱮᱱ ᱤᱧ ᱫᱚ ᱥᱟᱹᱨᱤ ᱠᱟᱛᱷᱟᱧ ᱞᱟᱹᱭᱟᱢ ᱠᱟᱱᱟ, ᱟᱢ ᱫᱚ ᱚᱱᱟ ᱫᱚ ᱧᱩ ᱵᱩᱞᱟ ᱛᱮᱜᱮᱢ ᱞᱟᱹᱭᱟᱹᱧ ᱠᱟᱱᱟ ᱥᱮ ᱱᱚᱣᱟ ᱠᱟᱛᱷᱟ ᱫᱚ ᱥᱚᱛᱮ ᱨᱮᱦᱚᱸ ᱞᱟᱹᱭ ᱥᱟᱱᱟᱭᱮᱫ ᱢᱮᱭᱟ? ᱭᱟ, ᱭᱟ, ᱟᱸᱡᱚᱢ ᱢᱮ ᱠᱚᱨᱚ᱾ ᱭᱟ, ᱥᱚᱛᱮ ᱫᱚ ᱪᱤᱠᱟᱹᱧ ᱞᱟᱹᱭᱟᱢᱟ, ᱚᱱᱟᱛᱤᱧ ᱵᱷᱟᱹᱵᱤ ᱵᱟᱲᱟ ᱠᱮᱜᱼᱟ, ᱧᱩ ᱧᱚᱜ ᱠᱟᱛᱮ ᱠᱷᱟᱱ ᱫᱚ ᱴᱷᱤᱠ ᱧᱚᱜ ᱤᱧ ᱞᱟᱹᱭ ᱫᱟᱲᱮᱭᱟᱢᱟ, ᱵᱟᱲᱟᱭ ᱠᱮᱜᱼᱟ᱾ ᱚᱱᱟᱛᱮ ᱧᱩ ᱧᱚᱜ ᱠᱟᱛᱮ ᱞᱟᱝ ᱤᱧ ᱢᱤᱫᱴᱮᱱ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱚᱸ, ᱟᱢ ᱫᱚ ᱪᱮᱫᱟᱜ ᱦᱤᱞᱤ ᱥᱟᱞᱟᱜ ᱥᱟᱹᱜᱟᱹᱭᱮᱢ ᱫᱚᱦᱚ ᱦᱚᱪᱚᱧ ᱠᱟᱱᱟ? ᱟᱨ ᱪᱮᱫᱟᱜ ᱢᱟᱱᱟᱧ ᱠᱟᱱᱟ ᱟᱞᱚᱢ ᱵᱟᱝᱟᱧᱟ ᱢᱮᱱᱛᱮ? ᱭᱟ, ᱪᱮᱫ ᱠᱷᱟᱹᱛᱤᱨᱤᱧ ᱞᱟᱹᱭᱟᱢ ᱠᱟᱱᱟ ᱵᱟ? ᱭᱟ, ᱠᱟᱛᱷᱟ ᱫᱚ ᱪᱮᱫ ᱢᱟ, ᱢᱤᱫ ᱫᱤᱱ ᱦᱤᱞᱳᱜ ᱰᱟᱠᱛᱚᱨ ᱠᱷᱟᱱᱟᱧ ᱪᱟᱞᱟᱣ ᱞᱮᱱᱟ᱾ ᱵᱟᱹᱰᱩᱨᱟᱢ ᱜᱚᱢᱠᱮ᱾ ᱦᱚᱸ, ᱥᱟᱨ᱾ ᱟᱪᱪᱷᱟ, ᱟᱹᱵᱤᱱ ᱫᱚ ᱚᱠᱟ ᱨᱮᱵᱤᱱ ᱛᱟᱦᱮᱸ ᱠᱟᱱᱟ, ᱞᱟᱹᱭ ᱵᱤᱱ ᱥᱮ? ᱟᱹᱞᱤᱧ ᱵᱟ? ᱦᱳᱭ, ᱢᱟᱱᱮ ᱱᱚᱝᱠᱟᱱ ᱞᱚᱞᱚ ᱡᱤᱱᱤᱥ ᱴᱷᱮᱱ ᱵᱤᱱ ᱛᱟᱦᱮᱸ ᱠᱟᱱᱟ ᱠᱤ? ᱦᱳᱭ, ᱟᱹᱞᱤᱧ ᱫᱚ ᱥᱩᱛᱟᱹᱢ ᱯᱷᱮᱠᱴᱨᱤ ᱞᱤᱧ ᱪᱟᱞᱟᱣ ᱞᱮᱱ ᱛᱟᱦᱮᱸᱫ, ᱵᱟᱦᱨᱮ ᱜᱮ ᱫᱤᱥᱚᱢ ᱠᱟᱹᱢᱤ᱾ ᱥᱩᱛᱟᱹᱢ ᱯᱷᱮᱠᱴᱨᱤ ᱨᱮᱵᱤᱱ ᱠᱟᱹᱢᱤ ᱛᱟᱦᱮᱸᱫ ᱵᱟ? ᱦᱳᱭ, ᱦᱳᱭ᱾ ᱯᱩᱨᱟᱹ ᱥᱮᱸᱜᱮᱞ ᱥᱩᱨ ᱨᱮᱵᱤᱱ ᱛᱟᱦᱮᱸ ᱠᱟᱱ ᱛᱟᱦᱮᱸᱫ ᱯᱟᱞᱮ? ᱦᱳᱭ, ᱚᱸᱰᱮ ᱫᱚ ᱠᱷᱟᱹᱞᱤ ᱢᱟᱱᱮ ᱞᱚᱞᱚ ᱜᱮ, ᱞᱚᱞᱚ ᱨᱮᱞᱤᱧ ᱛᱟᱦᱮᱸ ᱞᱮᱱ ᱛᱟᱦᱮᱸᱫ᱾ ᱟᱪᱪᱷᱟ, ᱟᱫᱚ ᱢᱤᱫᱴᱮᱱ ᱠᱟᱛᱷᱟ ᱞᱤᱧ ᱞᱟᱹᱭᱟ᱾ ᱦᱚᱸ᱾ ᱪᱮᱫ ᱢᱟᱥᱮ? ᱪᱮᱫ? ᱟᱹᱵᱤᱱ ᱫᱚ ᱚᱱᱮ ᱞᱚᱞᱚ ᱨᱮᱵᱤᱱ ᱛᱟᱦᱮᱸ ᱠᱟᱱ ᱫᱚ, ᱦᱚᱸ᱾ ᱚᱱᱮ ᱞᱚᱞᱚ ᱨᱮ ᱛᱟᱦᱮᱸ ᱠᱷᱟᱹᱛᱤᱨ ᱦᱚᱸ᱾ ᱟᱹᱵᱤᱱ ᱦᱟᱸᱜ ᱡᱟᱦᱟᱸ ᱥᱯᱚᱨᱢ ᱠᱟᱣᱩᱱᱴ ᱨᱮ ᱱᱚᱰᱮ ᱟᱹᱰᱤ ᱠᱚᱢ ᱠᱚ ᱧᱟᱢᱚᱜ ᱠᱟᱱᱟ᱾ ᱛᱟᱨ ᱢᱟᱱᱮ ᱫᱚ ᱱᱟᱦᱟᱜ ᱟᱹᱵᱤᱱ ᱫᱚ ᱚᱱᱟ ᱫᱚ ᱵᱟᱹᱵᱤᱱ ᱴᱷᱤᱠᱟᱹ ᱫᱟᱲᱮᱭᱟᱜᱼᱟ᱾ ᱦᱚᱸ᱾ ᱥᱤᱫᱷᱟᱹ ᱥᱤᱫᱷᱟᱹ ᱠᱟᱛᱷᱟ ᱫᱚᱞᱤᱧ ᱞᱟᱹᱭ ᱟᱹᱵᱤᱱᱟ, ᱟᱹᱵᱤᱱ ᱫᱚ ᱵᱟᱹᱵᱤᱱ ᱟᱯᱟᱛ ᱫᱟᱲᱮᱭᱟᱜᱼᱟ᱾ ᱚᱱᱟ ᱠᱷᱟᱹᱛᱤᱨ ᱟᱢᱤᱧ ᱞᱟᱹᱭᱟᱢ ᱠᱟᱱᱟ, ᱟᱞᱚᱢ ᱵᱟᱝᱟᱭᱟ᱾ ᱤᱧ ᱟᱢ ᱦᱤᱞᱤ ᱥᱟᱞᱟᱜ ᱥᱟᱹᱜᱟᱹᱭ ᱫᱚᱦᱚᱭ ᱢᱮ᱾ ᱵᱟᱲᱟᱭ ᱠᱮᱜᱼᱟᱢ ᱠᱚᱨᱚ, ᱵᱟᱝᱟᱛᱮ ᱟᱞᱚᱢ ᱵᱟᱝᱟᱭ ᱛᱟᱞᱟᱝᱟ᱾ ᱮ ᱵᱟᱹᱰᱩᱨᱟᱢ᱾ ᱦᱚᱸ᱾ ᱭᱟ, ᱟᱢ ᱜᱮᱥᱮ ᱮᱢ ᱞᱟᱹᱭᱮᱜᱼᱟ? ᱦᱚᱸ᱾ ᱛᱤᱥ ᱨᱮᱦᱚᱸ ᱵᱟᱢ ᱵᱟᱯᱞᱟ ᱫᱟᱲᱮᱭᱟᱜᱼᱟ᱾ ᱦᱳᱭ᱾ ᱟᱨ ᱤᱧ ᱦᱤᱞᱤ ᱥᱟᱞᱟᱜ ᱥᱟᱹᱜᱟᱹᱭ ᱠᱷᱟᱨᱟᱯ ᱥᱟᱹᱜᱟᱹᱭ ᱫᱚᱦᱚᱢ ᱞᱟᱹᱭᱟᱹᱧ ᱠᱟᱱᱟ᱾ ᱦᱳᱭ᱾ ᱭᱟ, ᱟᱫᱚ ᱱᱚᱣᱟ ᱫᱚ ᱦᱤᱞᱤ ᱫᱚ ᱱᱟᱜ ᱪᱮᱫ ᱵᱮᱥᱮ ᱵᱩᱡᱷᱟᱹᱣᱟ? ᱮ ᱠᱚᱨᱚ, ᱦᱤᱞᱤ ᱫᱚ ᱪᱮᱫ ᱦᱚᱸ ᱵᱟᱭ ᱞᱟᱹᱭᱟ᱾ ᱩᱱᱤ ᱞᱟᱹᱭ ᱠᱟᱣᱫᱤᱧᱟ ᱡᱮ ᱤᱧ ᱫᱚ ᱜᱤᱫᱽᱨᱟᱹ ᱞᱟᱹᱜᱤᱫ ᱡᱟᱦᱟᱱᱟᱜ ᱜᱮ ᱪᱤᱠᱟᱹᱭ, ᱚᱱᱟᱛᱮ ᱮᱴᱟᱜ ᱨᱮ ᱪᱮᱫᱟᱜ ᱚᱱᱠᱟᱭ, ᱚᱱᱟᱛᱮ ᱟᱢᱤᱧ ᱞᱟᱹᱭᱟᱢ ᱠᱟᱱᱟ, ᱪᱮᱫᱟᱜ ᱥᱮ ᱟᱢ ᱫᱚ ᱤᱧ ᱵᱮᱥ ᱡᱚᱴᱟᱣ ᱠᱟᱱ ᱛᱤᱧᱟᱹ, ᱟᱢ ᱵᱟᱲᱟᱭ ᱠᱮᱜᱼᱟ᱾ ᱠᱚᱨᱚ, ᱟᱞᱚᱢ ᱵᱟᱝᱟᱭᱟ᱾ ᱮ ᱟᱢᱟᱜ ᱛᱤᱧ ᱥᱟᱵᱮᱜᱼᱟ, ᱟᱢᱟᱜ ᱠᱟᱴᱟᱧ ᱥᱟᱵᱮᱜᱼᱟ, ᱭᱟ, ᱟᱞᱚᱢ ᱵᱟᱝᱟᱭᱟ᱾ ᱭᱟ, ᱟᱞᱚᱢ᱾ ᱮ ᱵᱟᱹᱰᱩᱨᱟᱢ᱾ ᱦᱮᱸ᱾ ᱭᱟ, ᱠᱟᱴᱟ ᱠᱚᱫᱚ ᱟᱞᱚᱢ ᱥᱟᱵ ᱛᱤᱧᱟᱹ ᱭᱟ᱾ ᱟᱢ ᱠᱷᱚᱱᱤᱧ ᱦᱩᱰᱤᱧ ᱜᱮᱭᱟ ᱟᱨᱦᱚᱸ ᱤᱧᱟᱹᱜ ᱠᱟᱴᱟᱢ ᱥᱟᱵᱮᱜᱼᱟ᱾ ᱡᱚᱠᱷᱚᱱ ᱟᱢᱮᱢ ᱞᱟᱹᱭᱮᱜᱼᱟ, ᱦᱳᱭ᱾ ᱴᱷᱤᱠ ᱜᱮᱭᱟ, ᱛᱚᱵᱮ ᱟᱢᱟᱜ ᱠᱟᱛᱷᱟ ᱨᱮᱜᱮ ᱤᱧ ᱦᱚᱸ ᱨᱮᱵᱮᱱ ᱢᱮᱱᱟᱜ ᱠᱟᱫᱤᱧᱟ᱾ ᱨᱮᱵᱮᱱ ᱢᱮᱱᱟᱜ ᱟᱠᱟᱫ ᱢᱮᱭᱟ ᱵᱟ? ᱦᱮᱸ᱾ ᱭᱟ ᱵᱟᱹᱵᱩ᱾ ᱮ ᱵᱟ, ᱦᱮᱡ ᱮᱱᱟᱢ ᱵᱟ? ᱪᱮᱫ ᱴᱮᱱᱥᱚᱱ ᱨᱮ ᱢᱮᱱᱟᱢᱟ ᱥᱮ? ᱮ ᱵᱟ, ᱴᱮᱱᱥᱚᱱ ᱫᱚ ᱪᱮᱫ ᱦᱚᱸ ᱵᱟᱝᱟ᱾ ᱪᱮᱫ ᱮᱢ ᱩᱭᱦᱟᱹᱨᱮᱫ? ᱪᱮᱫ ᱤᱧ ᱞᱟᱹᱭᱟ ᱢᱟᱥᱮ? ᱦᱳᱭ᱾ ᱦᱮᱸ᱾ ᱦᱟᱛᱚᱢ ᱛᱟᱠᱚ ᱦᱚᱸ ᱱᱤᱭᱟᱹ ᱱᱮᱛᱟᱨ ᱢᱟ ᱵᱟᱠᱚ ᱦᱮᱡ ᱵᱟᱲᱟᱜ ᱠᱟᱱᱟ᱾ ᱦᱟᱛᱚᱢ ᱛᱟᱠᱚ? ᱦᱳᱭ᱾ ᱟᱫᱚᱧ ᱞᱟᱹᱭᱮᱫ ᱛᱟᱦᱮᱸᱫ, ᱟᱢ ᱦᱩᱛᱠᱟᱹᱢᱮᱢ ᱪᱟᱞᱟᱣ ᱠᱚᱜᱼᱟ ᱦᱟᱛᱚᱢ ᱛᱟᱠᱚ ᱚᱲᱟᱜ ᱯᱮᱲᱟ ᱦᱤᱨᱤ᱾ ᱭᱟ, ᱤᱧ ᱪᱟᱞᱟᱜ ᱯᱮᱲᱟ ᱦᱤᱨᱤ? ᱦᱳᱭ᱾ ᱭᱟ, ᱪᱮᱫ ᱯᱷᱳᱱ ᱞᱮᱫᱼᱟ ᱠᱚ? ᱯᱷᱳᱱ ᱫᱚ ᱵᱟᱝᱟ, ᱟᱫᱚ? ᱠᱩᱠᱢᱩ ᱛᱤᱧ ᱧᱟᱢ ᱞᱮᱫ ᱠᱚ ᱛᱟᱦᱮᱸᱫ᱾ ᱠᱩᱠᱢᱩ ᱛᱮᱢ ᱧᱟᱢ ᱞᱮᱫ ᱠᱚ ᱛᱟᱦᱮᱸᱫ, ᱚᱱᱟᱛᱤᱧ ᱞᱟᱹᱭᱟᱢ ᱠᱟᱱᱟ, ᱯᱮᱲᱟ ᱦᱤᱨᱤ ᱪᱟᱞᱟᱜ ᱢᱮ᱾ ᱭᱟ, ᱤᱧ ᱫᱚ ᱦᱟᱯᱮ, ᱱᱤᱛᱚᱜ ᱫᱚ ᱟᱞᱚᱵᱤᱱ ᱵᱷᱮᱡᱟᱧᱟ, ᱠᱟᱹᱢᱤ ᱵᱟᱹᱜᱤᱭᱟᱛᱮ ᱫᱚ ᱤᱧ ᱫᱚ ᱯᱮᱲᱟ ᱦᱤᱨᱤ ᱠᱚ ᱵᱟᱝᱟᱜ ᱛᱤᱧᱟ᱾ ᱟᱹᱰᱤ ᱴᱟᱴᱠᱟ ᱭᱟᱢ ᱩᱭᱦᱟᱹᱨ ᱠᱮᱫ ᱠᱚᱫᱚ, ᱛᱤᱥ ᱦᱚᱸ ᱵᱟᱢ ᱩᱭᱦᱟᱹᱨ ᱠᱚᱫᱚ᱾ ᱮ ᱵᱟ, ᱟᱫᱚ ᱠᱩᱠᱢᱩ ᱛᱤᱧ ᱧᱟᱢ ᱞᱮᱫ ᱠᱚ ᱛᱟᱦᱮᱸᱫ ᱥᱮ᱾ ᱮ ᱵᱟ, ᱟᱞᱚᱢ ᱵᱟᱝᱟᱭᱟ ᱥᱮ᱾ ᱪᱟᱞᱟᱜ ᱢᱮ ᱯᱮᱲᱟ ᱦᱤᱨᱤ᱾ ᱟᱹᱵᱤᱱ ᱜᱮ ᱪᱟᱞᱟᱜ ᱵᱤᱱ ᱫᱚ, ᱤᱧ ᱚᱲᱟᱜ ᱤᱧ ᱦᱚᱨᱦᱚᱭᱟ᱾ ᱮ ᱵᱟ, ᱟᱨᱦᱚᱸ ᱟᱹᱞᱤᱧ ᱪᱮᱫ ᱞᱮᱠᱟ ᱞᱤᱧ ᱪᱟᱞᱟᱜᱼᱟ? ᱟᱢ ᱫᱚ ᱱᱤᱛᱚᱜ ᱮᱢ ᱦᱟᱲᱟᱢ ᱟᱠᱟᱱᱟ, ᱡᱟᱦᱟᱸ ᱜᱮ ᱦᱟᱛᱚᱢ ᱥᱟᱞᱟᱜ ᱠᱚᱢ ᱧᱮᱯᱮᱞ ᱛᱟᱨᱟᱜᱼᱟ᱾ ᱭᱟ, ᱚᱱᱟᱛᱤᱧ ᱞᱟᱹᱭᱮᱜᱼᱟ᱾ ᱮ ᱵᱟ, ᱟᱞᱚᱢ ᱵᱟᱝᱟᱭᱟ, ᱟᱞᱚᱢ ᱵᱟᱝᱟᱭᱟ ᱥᱮ, ᱤᱧ ᱫᱚ ᱱᱟᱜ ᱡᱚᱛᱚᱱᱟᱜ ᱤᱧ ᱠᱟᱹᱢᱤ ᱦᱟᱛᱟᱲᱟ ᱱᱟᱜ᱾ ᱭᱟ, ᱟᱠᱷᱟᱭ ᱢᱩᱠᱷᱟᱹᱭ ᱛᱮᱫᱚ ᱚᱠᱚᱭ ᱯᱮᱲᱟ ᱦᱤᱨᱤ ᱪᱟᱞᱟᱜᱼᱟ ᱢᱟᱥᱮ? ᱩᱱᱠᱩ ᱢᱩᱠᱩᱢ ᱡᱷᱟᱢᱞᱟ ᱠᱚ, ᱩᱱᱠᱩ ᱯᱩᱭᱥᱟᱹ ᱠᱚ ᱠᱟᱹᱣᱰᱤ ᱠᱚ ᱱᱤᱛᱚᱜ ᱠᱟᱹᱢᱤ ᱠᱚᱨᱮ ᱠᱚ ᱪᱟᱵᱟ ᱟᱠᱟᱫ ᱯᱟᱞᱮ, ᱦᱩᱲᱩ ᱨᱟᱠᱟᱵ ᱠᱚ, ᱵᱤᱸᱰᱟᱹ ᱨᱟᱠᱟᱵ ᱠᱚᱛᱮ᱾ ᱮ ᱵᱟ, ᱟᱢ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ, ᱠᱩᱠᱢᱩ ᱛᱤᱧ ᱧᱟᱢ ᱞᱮᱫ ᱠᱚ ᱛᱟᱦᱮᱸᱫ ᱫᱚ᱾ ᱚᱱᱟᱛᱤᱧ ᱞᱟᱹᱭᱟᱢ ᱠᱟᱱᱟ, ᱪᱟᱞᱟᱜ ᱢᱮ ᱢᱮᱱᱛᱮ᱾ ᱟᱢ ᱜᱮᱥᱮᱢ ᱧᱟᱢ ᱞᱮᱫ ᱠᱚᱣᱟ ᱚᱸᱰᱮ, ᱤᱧ ᱚᱸᱰᱮ ᱠᱚ ᱧᱟᱢ ᱞᱤᱧ ᱠᱷᱟᱱ ᱟᱠᱚ ᱠᱚ ᱡᱷᱟᱢᱞᱟᱜᱼᱟ ᱥᱮ? ᱚᱱᱟ ᱵᱟᱢ ᱵᱩᱡᱷᱟᱹᱣ ᱫᱟᱲᱮᱭᱟᱜ ᱠᱟᱱᱟ᱾ ᱵᱟᱝᱟ, ᱵᱟᱝᱟ, ᱵᱟᱠᱚ ᱡᱷᱟᱢᱞᱟᱜᱼᱟ᱾ ᱤᱧ ᱱᱟᱜ ᱯᱷᱳᱱ ᱠᱟᱛᱮ ᱤᱧ ᱞᱟᱹᱭ ᱟᱠᱚᱣᱟ ᱱᱟᱜ ᱱᱤᱛᱚᱜ ᱜᱮ ᱱᱟᱜ᱾ ᱫᱩ, ᱟᱢ ᱫᱩ, ᱫᱩ ᱥᱮ ᱥᱚᱡᱷᱮ ᱢᱮ, ᱫᱩ, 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 ᱫᱩ᱾ ᱡᱮᱦᱳ, ᱤᱧ ᱢᱟᱧ ᱨᱮᱵᱮᱱ ᱦᱚᱪᱚ ᱟᱠᱟᱫᱮᱭᱟ ᱡᱮ ᱪᱟᱞᱟᱜ ᱦᱟᱛᱚᱢ ᱛᱟᱠᱚ ᱚᱲᱟᱜ᱾ A few moments later. ᱭᱟ ᱢᱟ, ᱱᱩᱭ ᱫᱚ ᱛᱤᱨᱮ ᱦᱤᱡᱩᱜᱼᱟ? ᱦᱮᱸ᱾ ᱪᱮᱞᱮ? ᱠᱚᱨᱚ, ᱥᱮᱴᱮᱨᱮᱱᱟᱢ ᱛᱚ? ᱦᱳᱭ ᱭᱟ, ᱥᱮᱴᱮᱨᱮᱱᱟᱹᱧ᱾ ᱴᱷᱤᱠ ᱜᱮᱭᱟ, ᱟᱫᱚ ᱥᱮᱴᱮᱨ ᱢᱟᱢ ᱥᱮᱴᱮᱨᱮᱱᱟ᱾ ᱟᱫᱚ ᱡᱟᱹᱥᱛᱤ ᱵᱟᱝ ᱞᱮᱴ ᱦᱩᱭᱩᱜᱼᱟ, ᱵᱟᱰᱟᱭ ᱠᱮᱜᱼᱟᱢ? ᱡᱟᱹᱥᱛᱤ ᱵᱟᱝ ᱞᱮᱴ ᱦᱩᱭᱩᱜᱼᱟ᱾ ᱦᱳᱭ, ᱟᱞᱚᱵᱤᱱ ᱞᱮᱴᱟ᱾ ᱫᱩ ᱟᱹᱵᱤᱱ ᱫᱚ ᱵᱚᱸᱜᱟ ᱵᱩᱨᱩ ᱮᱛᱚᱦᱚᱵ ᱵᱤᱱ, ᱟᱫᱚ ᱤᱧ ᱚᱱᱟ ᱠᱟᱠᱟ ᱛᱟᱠᱚᱣᱟᱜ ᱥᱮᱫ ᱞᱤᱧ ᱛᱟᱦᱮᱸ ᱦᱟᱛᱟᱲᱚᱜ ᱠᱟᱱᱟ, ᱦᱳᱭ᱾ ᱮ ᱵᱩᱰᱷᱩᱨᱟᱢ, ᱭᱟ ᱟᱞᱚᱢ ᱪᱟᱞᱟᱜᱼᱟ ᱭᱟ᱾ ᱦᱮᱸ? ᱟᱞᱚᱢ ᱪᱟᱞᱟᱜᱼᱟ, ᱱᱚᱰᱮ ᱜᱮ ᱛᱟᱦᱮᱸ ᱠᱚᱜ ᱢᱮ᱾ ᱮ ᱜᱚ, ᱪᱟᱞᱟᱜ ᱢᱮ ᱞᱚᱜᱚᱱ᱾ ᱭᱟ, ᱤᱧ ᱫᱩᱧ ᱪᱟᱞᱟᱜ ᱠᱟᱱᱟ, ᱟᱢ ᱮᱛᱚᱦᱚᱵ ᱵᱤᱱ ᱥᱮ ᱵᱚᱸᱜᱟ ᱵᱩᱨᱩ, ᱤᱧ ᱪᱟᱞᱟᱜ ᱠᱟᱱᱟ᱾ ᱮ ᱵᱩᱰᱷᱩᱨᱟᱢ, ᱮ᱾ ᱦᱤᱡᱩᱜ ᱢᱮ᱾ ᱮ ᱵᱟ, ᱫᱚᱠᱛᱟ ᱵᱤᱱ ᱡᱚᱢ ᱞᱟᱹᱜᱤᱫ? ᱮ ᱵᱟ, ᱦᱳᱭ, ᱟᱫᱚ? ᱫᱟᱠᱟ ᱵᱤᱱ ᱡᱚᱢ ᱠᱮᱭᱟ ᱦᱩᱛᱠᱟᱹᱢ? ᱫᱟᱠᱟ? ᱦᱳᱭ᱾ ᱚ, ᱴᱷᱤᱠ ᱜᱮᱭᱟ, ᱛᱚᱵᱮ ᱢᱟ ᱚᱸᱰᱮ ᱫᱚᱦᱚᱭ ᱵᱤᱱ ᱫᱮ᱾ ᱱᱚᱣᱟ ᱫᱟᱜ ᱟᱹᱨᱩᱵ ᱵᱤᱱ᱾ ᱮ ᱵᱟᱹᱵᱩ, ᱪᱤᱠᱟᱹᱭᱮᱱᱟ ᱵᱤᱱ? ᱮ ᱵᱟᱹᱵᱩ, ᱭᱟ, ᱦᱮᱡ ᱞᱮᱱ ᱥᱮ ᱵᱟᱹᱵᱩ ᱪᱤᱠᱟᱹᱜ ᱠᱟᱱᱟ? ᱟᱹᱰᱤ ᱫᱚᱭᱚᱜ ᱠᱟᱱᱟ᱾ ᱮ ᱢᱟ, ᱪᱤᱠᱟᱹᱭᱮᱱᱟᱢ? ᱭᱟ, ᱦᱮᱸ ᱛᱚ, ᱠᱩᱞᱤᱭᱮᱢ ᱥᱮ᱾ ᱮ ᱜᱚ, ᱮ ᱜᱚ᱾ ᱮ ᱵᱟᱹᱵᱩ, ᱪᱤᱠᱟᱹᱭᱮᱱᱟ ᱵᱤᱱ? ᱵᱚᱦᱚᱜ ᱟᱹᱪᱩᱨ ᱟᱹᱪᱩᱨ ᱵᱩᱡᱷᱟᱹᱣᱮᱫᱼᱟ᱾ ᱟᱹᱪᱩᱨ ᱟᱹᱪᱩᱨ ᱮᱢ ᱵᱩᱡᱷᱟᱹᱣᱮᱫᱼᱟ? ᱵᱚᱦᱚᱜ ᱟᱹᱪᱩᱨ ᱟᱹᱪᱩᱨ ᱵᱩᱡᱷᱟᱹᱣᱮᱫᱼᱟ᱾ ᱪᱮᱫ? ᱵᱟᱹᱦᱩ, ᱱᱚᱣᱟ ᱫᱚ ᱚᱠᱟ ᱵᱮᱡ ᱠᱟᱱᱟ? ᱮ ᱵᱟ, ᱟᱹᱵᱤᱱ ᱡᱟᱦᱟᱸ ᱵᱤᱱ ᱵᱷᱟᱹᱵᱤᱭᱮᱫᱼᱟ, ᱱᱚᱣᱟ ᱫᱚ ᱚᱱᱟ ᱵᱮᱡ᱾ ᱚᱱᱟ, ᱮ ᱜᱚ, ᱫᱮᱞᱟ᱾ ᱡᱟᱹᱦᱩᱭᱟ᱾ ᱵᱟᱝ ᱵᱟᱝ ᱛᱮ ᱩᱱᱟᱹᱜ ᱫᱤᱱ ᱯᱚᱨᱮ ᱨᱮᱦᱚᱸ ᱡᱟᱹᱦᱩ, ᱡᱟᱹᱦᱩ ᱜᱚᱲᱚᱢ ᱜᱤᱫᱽᱨᱟᱹ ᱮᱧᱚ ᱛᱟᱨᱟ ᱠᱚᱜᱮ᱾